ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱵᱷᱚᱸᱡᱽ ᱫᱤᱥᱚᱢ᱾ ᱦᱚᱞᱟ ᱢᱟᱦᱫᱮᱨ ᱯᱟᱨᱚᱢᱮᱱᱟ ᱨᱟᱹᱥᱠᱟᱹ ᱜᱮ, ᱦᱮᱥᱮᱡ ᱥᱮᱠᱮᱡ᱾ ᱫᱩᱞᱟᱹᱲ ᱫᱩᱞᱟᱹᱲᱤᱭᱟᱹ ᱠᱚᱣᱟᱜ ᱨᱟᱹᱥᱠᱟᱹ ᱨᱮᱱᱟᱜ ᱫᱤᱱ ᱪᱮᱦᱮᱞ ᱪᱮᱯᱮᱞ ᱯᱟᱨᱚᱢ ᱪᱟᱞᱟᱣᱱᱟ᱾ ᱚᱠᱚᱭ ᱫᱚ ᱵᱟᱦᱟ ᱢᱟᱞᱟ ᱛᱮ, ᱚᱠᱚᱭ ᱫᱚ ᱜᱩᱞᱟᱹᱵ ᱵᱟᱦᱟ ᱛᱮ, ᱚᱠᱚᱭ ᱫᱚ ᱯᱷᱮᱥᱵᱩᱠ ᱛᱮ, ᱚᱠᱚᱭ ᱫᱚ ᱦᱳᱣᱟᱴᱥᱮᱯ ᱛᱮ, ᱦᱮᱞᱳ ᱦᱟᱭ ᱛᱮ᱾ ᱫᱩᱞᱟᱹᱲ ᱫᱩᱞᱟᱹᱲᱤᱭᱟᱹ ᱠᱚᱣᱟᱜ ᱢᱟᱦᱟ ᱯᱟᱨᱚᱢᱮᱱᱟ, ᱵᱷᱟᱞᱮᱱᱴᱟᱭᱤᱱᱥ ᱰᱮ, ᱦᱚᱞᱟ 14 ᱯᱷᱮᱵᱽᱨᱩᱣᱟᱨᱤ᱾ 14 ᱯᱷᱮᱵᱽᱨᱩᱣᱟᱨᱤ ᱛᱟᱦᱮᱸ ᱠᱟᱱᱟ᱾ ᱢᱮᱱᱠᱷᱟᱱ ᱚᱱᱟ ᱪᱮᱫ ᱠᱟᱱᱟ? ᱚᱠᱟ ᱫᱤᱥᱚᱢ ᱨᱮᱭᱟᱜ ᱠᱟᱱᱟ? ᱪᱮᱫ ᱡᱤᱱᱤᱥ ᱠᱟᱱᱟ? ᱚᱱᱟ ᱨᱮᱭᱟᱜ ᱜᱟᱢ ᱠᱟᱛᱷᱟ, ᱱᱟᱜᱟᱢ ᱠᱟᱛᱷᱟ ᱵᱚᱦᱚᱜ ᱨᱮ ᱢᱮᱱᱟᱜ ᱛᱚ? ᱱᱟᱦᱟᱜ ᱠᱚᱲᱟ ᱠᱩᱲᱤ ᱠᱚᱣᱟᱜ ᱠᱟᱛᱷᱟ ᱱᱚᱰᱮ ᱵᱚᱱ ᱩᱭᱦᱟᱹᱨ ᱟᱠᱟᱫᱼᱟ ᱛᱚ, ᱴᱷᱤᱠᱟᱹ ᱟᱠᱟᱫ ᱛᱟᱵᱚᱱ ᱡᱤᱱᱤᱥᱴᱟ ᱪᱮᱫ ᱠᱟᱱᱟ ᱢᱮᱱᱛᱮ, ᱴᱷᱤᱠᱟᱹ ᱠᱟᱛᱮ ᱵᱚᱱ ᱠᱟᱹᱢᱤ ᱢᱟ ᱚᱱᱟ ᱞᱮᱠᱟ᱾ ᱟᱹᱛᱷᱟᱹᱣᱲᱤ ᱡᱟᱦᱟᱸ ᱧᱮᱞ ᱛᱮᱜᱮ ᱯᱤᱰᱜᱟᱹᱣ ᱟᱨ ᱯᱤᱰᱜᱟᱹᱣ, ᱠᱩᱫᱟᱹᱣ ᱟᱠᱟᱫᱮᱭᱟᱢ ᱠᱩᱫᱟᱹᱣ, ᱦᱚᱸ ᱟᱞᱮ ᱦᱚᱸ ᱱᱚᱝᱠᱟ ᱜᱮ ᱱᱚᱝᱠᱟ᱾ ᱚᱠᱟ ᱡᱟᱹᱛᱤ ᱨᱮᱭᱟᱜ ᱠᱟᱱᱟ ᱪᱮᱫ, ᱚᱠᱟ ᱫᱷᱚᱨᱚᱢ ᱨᱮᱭᱟᱜ ᱠᱟᱱᱟ, ᱚᱠᱟ ᱫᱤᱥᱚᱢ ᱨᱮᱭᱟᱜ ᱠᱟᱱᱟ, ᱪᱮᱫ ᱠᱚ ᱢᱟᱱᱚᱛᱮᱜᱼᱟ, ᱚᱱᱟ ᱵᱟᱝ ᱵᱟᱲᱟᱭ ᱠᱟᱛᱮ ᱟᱹᱛᱷᱟᱹᱣᱲᱤ ᱠᱩᱫᱟᱹᱣ ᱛᱮᱢ ᱫᱟᱲᱮᱭᱟᱜᱼᱟ᱾ ᱚᱱᱟ ᱠᱟᱛᱷᱟ ᱜᱮ ᱛᱮᱦᱮᱧ ᱟᱯᱮ ᱠᱚ ᱛᱩᱞᱩᱡ ᱤᱧ ᱞᱟᱹᱞᱟᱹᱭ ᱞᱟᱹᱜᱤᱫᱚᱜ ᱠᱟᱱ ᱛᱟᱦᱮᱸᱫ᱾ ᱪᱚᱞᱚ, ᱟᱸᱡᱚᱢᱟᱵᱚ᱾ ᱟᱫᱚ ᱟᱸᱡᱚᱢ ᱯᱩᱨᱟᱹᱣ ᱛᱟᱵᱚᱱ ᱢᱟ᱾ ᱛᱟᱦᱮᱸ ᱠᱟᱱᱟ ᱟᱹᱰᱤ ᱫᱤᱱ ᱥᱮᱫᱟᱭ ᱨᱮᱭᱟᱜ ᱠᱟᱹᱦᱱᱤ᱾ ᱢᱮᱱᱢᱮ 478 ᱥᱟᱞᱮ ᱨᱮᱭᱟᱜ ᱠᱟᱛᱷᱟ᱾ 478 ᱥᱟᱞᱮ ᱨᱮᱭᱟᱜ ᱠᱟᱛᱷᱟ᱾ ᱛᱟᱦᱮᱸ ᱠᱟᱱᱟᱭ ᱢᱤᱫ ᱯᱩᱨᱩᱫᱷᱩᱞ ᱟᱹᱠᱤᱞᱟᱱ ᱦᱚᱲ, ᱟᱹᱠᱤᱞᱟᱱ ᱜᱚᱢᱠᱮ, ᱵᱷᱟᱞᱮᱱᱴᱟᱭᱤᱱ ᱧᱩᱛᱩᱢ ᱟᱹᱱᱤᱡ᱾ ᱚᱱᱟ ᱤᱭᱩᱨᱳᱯ ᱫᱤᱥᱚᱢ ᱨᱮᱭᱟᱜ ᱠᱟᱛᱷᱟ ᱵᱚ ᱜᱟᱞᱢᱟᱨᱟᱣ ᱠᱟᱱᱟ, ᱤᱭᱩᱨᱳᱯ ᱫᱤᱥᱚᱢ ᱨᱮᱭᱟᱜ ᱠᱟᱛᱷᱟ᱾ ᱡᱩᱣᱟᱹᱱ ᱠᱩᱲᱤ ᱠᱚᱲᱟ ᱠᱚ ᱠᱷᱟᱹᱞᱤ ᱫᱩᱞᱟᱹᱲ ᱠᱚ ᱫᱩᱞᱟᱹᱲ ᱠᱮᱜᱼᱟ, ᱫᱩᱞᱟᱹᱲ ᱠᱚ ᱫᱩᱞᱟᱹᱲ ᱠᱮᱜᱼᱟ, ᱫᱩᱞᱟᱹᱲ ᱠᱚ ᱫᱩᱞᱟᱹᱲ ᱠᱮᱜᱼᱟ, ᱩᱛᱤ ᱥᱩᱛᱤ ᱠᱚ ᱫᱩᱞᱟᱹᱲ ᱠᱮᱜᱼᱟ᱾ ᱢᱤᱫᱴᱟᱝ ᱠᱩᱲᱤ ᱢᱤᱫ ᱫᱤᱱ ᱨᱮ ᱢᱚᱬᱮ ᱛᱩᱨᱩᱭ ᱜᱚᱴᱟᱝ ᱥᱟᱞᱟᱜ ᱮ ᱫᱩᱞᱟᱹᱲ ᱠᱮᱜᱼᱟ, ᱢᱤᱫᱴᱟᱝ ᱠᱚᱲᱟ ᱢᱤᱫ ᱫᱤᱱ ᱨᱮ ᱤᱥᱤ ᱜᱚᱴᱟᱝ ᱠᱚᱲᱟ ᱥᱟᱞᱟᱜ ᱮ ᱫᱩᱞᱟᱹᱲ ᱠᱮᱜᱼᱟ, ᱠᱩᱲᱤ ᱥᱟᱞᱟᱜ ᱮ ᱫᱩᱞᱟᱹᱲ ᱠᱮᱜᱼᱟ᱾ ᱤᱠᱷᱟᱹᱱ ᱱᱚᱝᱠᱟ ᱜᱮᱠᱚ ᱫᱩᱞᱟᱹᱲ ᱠᱮᱜᱼᱟ᱾ ᱚᱠᱚᱭ ᱚᱠᱟ ᱞᱮᱠᱟᱭ ᱠᱩᱥᱤᱜ ᱠᱟᱱᱟ, ᱫᱩᱞᱟᱹᱲ, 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 ᱪᱚᱞᱚ, ᱵᱟᱯᱞᱟ ᱫᱚ ᱵᱟᱝᱜᱮ᱾ ᱜᱤᱫᱽᱨᱟᱹ ᱠᱚ ᱡᱟᱱᱟᱢᱚᱜᱼᱟ, ᱦᱚᱲ ᱠᱚ ᱥᱟᱸᱜᱮᱜᱼᱟ, ᱞᱮᱠᱤᱱ ᱵᱟᱯᱞᱟ ᱫᱚ ᱵᱟᱝᱜᱮ᱾ ᱵᱤᱱ ᱵᱟᱯᱞᱟ ᱠᱟᱛᱮ ᱜᱮ ᱨᱟᱹᱥᱠᱟᱹ ᱨᱚᱢᱚᱡᱽ ᱮᱠᱫᱚᱢ ᱯᱩᱨᱟᱹ ᱵᱤᱱᱫᱟᱥ, ᱯᱷᱨᱤ ᱨᱮ ᱛᱟᱦᱮᱱ ᱢᱮ, ᱯᱷᱨᱤ ᱨᱮ ᱫᱩᱞᱟᱹᱲ ᱢᱮ, ᱟᱨᱟᱢ ᱥᱮ ᱨᱟᱹᱥᱠᱟᱹ ᱨᱚᱢᱚᱡᱽ ᱨᱮ ᱛᱟᱦᱮᱱ ᱢᱮ᱾ ᱚᱱᱠᱟᱱ ᱚᱠᱛᱚ ᱦᱚᱸ ᱥᱮᱴᱮᱨ ᱮᱱᱟ, ᱢᱤᱫᱴᱟᱝ ᱜᱤᱫᱽᱨᱟᱹ ᱵᱟᱭ ᱵᱟᱲᱟᱭ ᱫᱟᱲᱮᱭᱟᱜᱼᱟ ᱟᱡ ᱵᱟᱵᱟ ᱫᱚ ᱚᱠᱚᱭ ᱢᱮᱱᱛᱮ᱾ ᱚᱱᱠᱟᱱ ᱯᱚᱡᱤᱥᱚᱱ ᱥᱮᱴᱮᱨ ᱞᱮᱱᱟ᱾ ᱢᱮᱱᱠᱷᱟᱱ ᱱᱚᱜᱼᱚ ᱠᱚ ᱧᱮᱞᱛᱮ ᱩᱱᱤ ᱟᱹᱠᱤᱞᱟᱱ ᱯᱩᱨᱩᱫᱷᱩᱞ ᱜᱚᱢᱠᱮ ᱵᱷᱟᱞᱮᱱᱴᱟᱭᱤᱱ ᱧᱩᱛᱩᱢᱟᱱᱤᱡ ᱠᱩᱥᱤ ᱵᱟᱭ ᱵᱩᱡᱷᱟᱹᱣ ᱞᱮᱫᱼᱟ, ᱵᱮᱥ ᱵᱟᱭ ᱵᱩᱡᱷᱟᱹᱣ ᱞᱮᱫᱼᱟ, ᱥᱩᱞᱩᱠ ᱵᱟᱭ ᱵᱩᱡᱷᱟᱹᱣ ᱞᱮᱫᱼᱟ, ᱱᱤᱨᱟᱹᱭ ᱵᱟᱭ ᱵᱩᱡᱷᱟᱹᱣ ᱞᱮᱫᱼᱟ ᱟᱠᱚᱣᱟᱜ ᱥᱚᱢᱟᱡᱽ ᱛᱟᱞᱟᱨᱮ᱾ ᱛᱟᱭᱚᱢ 478 ᱥᱟᱞᱮ ᱨᱮ, 478 ᱥᱟᱞᱮ ᱨᱮ ᱱᱚᱣᱟ ᱢᱤᱫ ᱞᱮᱠᱟᱱ ᱥᱚᱝᱜᱨᱟᱢᱮ ᱪᱟᱹᱞᱩ ᱠᱮᱫᱟ᱾ ᱛᱤᱱᱟᱹᱜ ᱜᱟᱱ ᱦᱟᱨᱟ ᱡᱩᱣᱟᱹᱱ ᱠᱚᱲᱟ ᱠᱩᱲᱤ ᱠᱚ ᱫᱩ ᱫᱮᱞᱟ ᱠᱟᱛᱮ ᱱᱚᱣᱟ ᱮᱣᱟᱨᱱᱮᱥ ᱮ ᱮᱢᱮ ᱪᱟᱹᱞᱩ ᱠᱮᱫᱟ᱾ ᱡᱩᱫᱤ ᱯᱮ ᱜᱤᱫᱽᱨᱟᱹ ᱮᱸᱜᱟᱛ ᱟᱯᱟᱛᱚᱜᱼᱟ, ᱢᱮᱱᱠᱷᱟᱱ ᱵᱟᱯᱞᱟ ᱠᱟᱛᱮ ᱜᱮ ᱮᱸᱜᱟᱛ ᱟᱯᱟᱛᱚᱜ ᱜᱮ ᱱᱟᱯᱟᱭᱟ᱾ ᱚᱱᱟ ᱫᱚ ᱜᱷᱟᱨᱚᱸᱡᱽ ᱠᱚ ᱢᱮᱛᱟᱜᱼᱟ, ᱚᱱᱟ ᱫᱚ ᱥᱚᱝᱥᱟᱨ ᱠᱚ ᱢᱮᱛᱟᱜᱼᱟ᱾ ᱛᱚᱵᱮ ᱮᱱᱟᱝ ᱜᱮ ᱚᱸᱰᱮ ᱟᱢ ᱵᱟᱵᱟ ᱨᱮᱭᱟᱜ ᱢᱟᱹᱱ ᱮᱢ ᱧᱟᱢᱟ, ᱛᱚᱵᱮ ᱮᱱᱟᱝ ᱜᱮ ᱟᱢ ᱮᱸᱜᱟᱛ ᱨᱮᱱᱟᱝ ᱵᱟᱝ ᱟᱭᱳ ᱨᱮᱱᱟᱝ ᱢᱟᱹᱱ ᱮᱢ ᱧᱟᱢᱟ᱾ ᱱᱚᱝᱠᱟ ᱥᱩᱢᱡᱷᱟᱹᱣ ᱥᱩᱢᱡᱷᱤ ᱵᱟᱲᱟ ᱠᱟᱛᱮ ᱡᱟᱦᱳ ᱟᱡ ᱠᱚ ᱯᱟᱸᱡᱟ ᱠᱮᱫᱮᱭᱟ, ᱟᱡᱟᱜ ᱠᱟᱛᱷᱟ ᱛᱮᱠᱚ ᱪᱟᱞᱟᱣ ᱮᱱᱟ, ᱯᱟᱸᱡᱟ ᱠᱮᱫᱮᱭᱟ ᱠᱚ, ᱛᱟᱲᱟᱢ ᱠᱮᱜᱼᱟ ᱠᱚ ᱟᱡᱟᱜ ᱦᱚᱨ ᱰᱟᱦᱟᱨ ᱛᱮ, ᱟᱹᱰᱤ ᱥᱟᱸᱜᱮ ᱠᱚ ᱥᱟᱸᱜᱮᱭᱮᱱᱟ᱾ ᱟᱨ ᱩᱱᱤ ᱫᱚ ᱡᱟᱦᱟᱸᱭ ᱡᱟᱦᱟᱸᱭ ᱠᱚ ᱫᱩᱞᱟᱹᱲ ᱠᱮᱜᱼᱟ, ᱛᱟᱭᱚᱢ ᱪᱮᱫ ᱞᱮᱠᱟ ᱨᱮᱠᱚ ᱵᱟᱯᱞᱟᱜᱼᱟ, ᱚᱱᱟ ᱤᱱᱛᱤᱡᱟᱢ ᱠᱮᱜᱼᱟ, ᱚᱱᱟ ᱪᱷᱩᱴᱟᱹᱣ ᱮᱱᱟ ᱟᱨ ᱵᱟᱯᱞᱟ ᱠᱟᱫ ᱠᱚᱣᱟ, ᱟᱨ ᱠᱚ ᱛᱤᱨᱤ ᱡᱩᱨᱤᱭᱟᱱᱟ ᱟᱨ ᱠᱚ ᱦᱚᱱ ᱦᱚᱯᱚᱱ ᱡᱚᱝ ᱮᱱᱟ᱾ ᱛᱟᱭᱚᱢ ᱟᱹᱰᱤ ᱥᱟᱸᱜᱮ ᱠᱚ ᱯᱟᱸᱡᱟ ᱠᱮᱫᱮᱭᱟ, ᱟᱹᱰᱤ ᱥᱚᱠᱛᱚ ᱠᱚ ᱯᱟᱸᱡᱟ ᱠᱮᱫᱮᱭᱟ᱾ ᱛᱟᱭᱚᱢ ᱩᱱ ᱚᱠᱛᱚ ᱨᱮ ᱤᱭᱩᱨᱳᱯ ᱨᱤᱱᱤᱡ ᱨᱟᱡᱟᱭ ᱛᱟᱦᱮᱸ ᱠᱟᱱᱟ ᱠᱞᱚᱰᱤᱭᱟᱥ ᱧᱩᱛᱩᱢᱟᱱᱤᱡ ᱢᱤᱫ ᱨᱟᱡᱟᱭ ᱛᱟᱦᱮᱸ ᱠᱟᱱᱟ᱾ ᱩᱱᱤ ᱫᱚ ᱩᱱᱤ ᱵᱷᱟᱞᱮᱱᱴᱟᱭᱤᱱᱟᱜ ᱠᱟᱹᱢᱤ ᱧᱮᱞᱛᱮ ᱩᱱᱤ ᱨᱟᱸᱜᱟᱣ ᱮᱱᱟᱭ᱾ ᱥᱟᱞᱟ, ᱤᱧᱟᱹᱜ ᱫᱤᱥᱚᱢ ᱨᱮ ᱯᱨᱚᱡᱟ ᱠᱚ ᱛᱤᱱᱟᱹᱜ ᱨᱟᱹᱥᱠᱟᱹ ᱨᱚᱢᱚᱡᱽ ᱠᱚ ᱫᱩᱞᱟᱹᱲ ᱡᱚᱝ ᱠᱟᱱᱟ ᱠᱚ, ᱫᱩᱞᱟᱹᱲ ᱫᱩᱯᱞᱟᱹᱲ ᱠᱟᱛᱮ ᱢᱮᱱᱟᱜ ᱟᱠᱟᱫ ᱠᱚᱣᱟ, ᱦᱮᱥᱮᱡ ᱥᱮᱠᱮᱡ, ᱵᱤᱱᱟᱹ ᱛᱚᱞ ᱛᱮ, ᱵᱤᱱᱟᱹ ᱵᱟᱸᱫᱷᱚᱱ ᱛᱮ, ᱯᱩᱨᱟᱹ ᱥᱟᱫᱷᱤᱱ ᱨᱮ ᱢᱮᱱᱟᱜ ᱟᱠᱟᱫ ᱠᱚᱣᱟ᱾ ᱚᱠᱚᱭ ᱦᱚᱲ ᱱᱚᱝᱠᱟᱭ ᱠᱮᱫ ᱠᱚᱣᱟᱭ? ᱡᱮ ᱵᱟᱝᱟ ᱵᱟᱰᱟᱭ ᱠᱟᱜ ᱵᱷᱟᱞᱮᱱᱴᱟᱭᱤᱱ᱾ ᱚᱠᱚᱭ ᱠᱟᱱᱟ ᱩᱱᱤ ᱵᱷᱟᱞᱮᱱᱴᱟᱭᱤᱱ? ᱫᱩ ᱥᱟᱵ ᱟᱹᱜᱩᱭ ᱯᱮ᱾ ᱟᱡ ᱢᱚᱱᱛᱨᱤ ᱠᱚ ᱯᱷᱟᱹᱫ ᱠᱚ ᱡᱚᱛᱚ ᱚᱰᱚᱨᱟᱫ ᱠᱚᱣᱟ᱾ ᱥᱟᱵ ᱟᱹᱜᱩ ᱠᱮᱫᱮᱭᱟ ᱠᱚ, ᱥᱟᱵ ᱟᱹᱜᱩ ᱠᱮᱫᱮᱭᱟ ᱠᱚ᱾ ᱩᱱᱤᱭᱟᱜ ᱠᱞᱳᱰᱤᱭᱟᱥᱟᱜ ᱢᱤᱫᱴᱟᱝ ᱜᱮᱛᱟᱭ ᱢᱮᱱ ᱟᱨ ᱨᱚᱲ ᱡᱮ ᱱᱚᱣᱟ ᱫᱤᱥᱚᱢ ᱨᱮᱭᱟᱜ, ᱤᱧᱟᱹᱜ ᱫᱤᱥᱚᱢ ᱨᱮᱭᱟᱜ ᱯᱚᱨᱚᱢᱯᱚᱨᱟ ᱟᱢᱮᱢ ᱨᱟᱹᱯᱩᱫᱮᱜᱼᱟ ᱪᱮᱫ ᱠᱷᱟᱹᱛᱤᱨ? ᱤᱧᱟᱹᱜ ᱫᱤᱥᱚᱢ ᱨᱮᱫᱚ ᱵᱤᱱᱫᱟᱥ, ᱯᱷᱨᱤ, ᱳᱯᱮᱱ, ᱥᱤᱢ ᱥᱩᱠᱨᱤ ᱰᱟᱹᱝᱨᱤ ᱢᱮᱨᱚᱢ ᱞᱮᱠᱟ ᱠᱚ ᱫᱩᱞᱟᱹᱲᱟ᱾ ᱚᱠᱚᱭ ᱚᱠᱚᱭ ᱥᱟᱞᱟᱜ ᱮ ᱫᱩᱞᱟᱹᱲᱟ ᱪᱮᱫ ᱥᱤᱢᱟᱹ ᱵᱟᱭ ᱛᱟᱦᱮᱱᱟ᱾ ᱚᱠᱚᱭ ᱛᱤᱱᱟᱹᱜ ᱫᱷᱟᱣ ᱚᱠᱚᱭ ᱥᱟᱞᱟᱜ ᱮ ᱫᱩᱞᱟᱹᱲᱟ ᱥᱤᱢᱟᱹ ᱵᱟᱭ ᱛᱟᱦᱮᱱᱟ᱾ ᱱᱚᱣᱟ ᱨᱮ ᱚᱠᱚᱭ ᱮᱛᱨᱟᱡᱽ ᱵᱟᱹᱱᱩᱜ ᱟᱹᱱᱤᱡ᱾ ᱛᱤᱱᱟᱹᱜ ᱯᱷᱨᱤ ᱢᱮᱱᱟᱜ ᱟᱠᱟᱫ ᱠᱚᱣᱟ᱾ ᱟᱢ ᱱᱚᱣᱟ ᱫᱤᱥᱚᱢ ᱨᱮᱭᱟᱜ ᱥᱮᱨᱣᱟᱢ ᱨᱟᱹᱯᱩᱫᱮᱜᱼᱟ, ᱯᱨᱚᱛᱷᱟᱢ ᱨᱟᱹᱯᱩᱫᱮᱜᱼᱟ, ᱯᱚᱨᱚᱢᱯᱚᱨᱟᱢ ᱨᱟᱹᱯᱩᱫᱮᱜᱼᱟ᱾ ᱱᱩᱭ ᱫᱚ ᱤᱢᱤᱰᱤᱭᱮᱴ ᱩᱥᱟᱹᱨᱟ ᱜᱮ ᱱᱤᱛᱚᱜ ᱜᱮ ᱯᱟᱹᱥᱤ ᱯᱮ᱾ ᱯᱟᱹᱥᱤ ᱠᱮᱫᱮᱭᱟ ᱠᱚ᱾ ᱚᱠᱟ ᱦᱤᱞᱳᱜ? ᱤᱱᱟᱹ ᱦᱤᱞᱳᱜ ᱛᱟᱦᱮᱸ ᱠᱟᱱᱟ 14 ᱯᱷᱮᱵᱽᱨᱩᱣᱟᱨᱤ, 14 ᱯᱷᱮᱵᱽᱨᱩᱣᱟᱨᱤ 498 ᱥᱟᱞᱮ, ᱢᱟᱱᱮ 498 ᱥᱟᱞᱮ, 498 ᱠᱷᱨᱤᱥᱴᱟᱵᱫᱚ ᱨᱮ ᱯᱟᱹᱥᱤ ᱠᱮᱫᱮᱭᱟ ᱠᱚ᱾ ᱤᱱᱟᱹ ᱦᱤᱞᱳᱜ 14 ᱯᱷᱮᱵᱽᱨᱩᱣᱟᱨᱤ ᱛᱟᱦᱮᱸ ᱠᱟᱱᱟ ᱢᱮᱱᱛᱮ᱾ ᱟᱫᱚ ᱯᱟᱹᱥᱤ ᱠᱮᱫᱮᱭᱟ ᱠᱚ, ᱪᱟᱵᱟᱭᱮᱱᱟ᱾ ᱟᱫᱚ ᱡᱟᱦᱟᱸ ᱛᱤᱱᱟᱹᱜ ᱜᱮ ᱟᱡᱟᱜ ᱦᱚᱨ ᱰᱟᱦᱟᱨ ᱠᱚ ᱯᱟᱸᱡᱟ ᱞᱮᱫ, ᱡᱟᱦᱟᱸ ᱛᱤᱱᱟᱹᱜ ᱜᱮ ᱟᱡ ᱮ ᱡᱩᱨᱤ ᱡᱚᱛᱟ ᱞᱮᱫ ᱠᱚ, ᱟᱡᱟᱜ ᱠᱟᱛᱷᱟ ᱪᱟᱞᱟᱣ ᱠᱟᱛᱮ ᱡᱟᱦᱟᱸᱭ ᱠᱚ ᱵᱟᱯᱞᱟ ᱥᱮ ᱥᱚᱝᱥᱟᱨᱮ ᱜᱷᱟᱨᱚᱸᱡᱽ ᱦᱚᱪᱚ ᱞᱮᱫ ᱠᱚ, ᱛᱟᱭᱚᱢ ᱫᱚ ᱩᱱᱤᱭᱟᱜ ᱯᱟᱹᱥᱤ ᱢᱟᱦᱟ, ᱜᱩᱨ ᱢᱟᱦᱟ ᱟᱨ ᱵᱟᱝ ᱡᱤᱭᱟᱹᱛ ᱢᱟᱦᱟ ᱠᱚ ᱢᱟᱱᱟᱣ ᱠᱮᱜᱼᱟ 14 ᱯᱷᱮᱵᱽᱨᱩᱣᱟᱨᱤ ᱦᱤᱞᱳᱜ ᱫᱚ᱾ ᱚᱱᱟᱜᱮ ᱵᱷᱟᱞᱮᱱᱴᱟᱭᱤᱱᱥ ᱰᱮ᱾ ᱛᱚ ᱤᱭᱩᱨᱳᱯ ᱚᱠᱟᱨᱮ ᱚᱸᱰᱮ ᱠᱚ ᱢᱟᱱᱟᱣ ᱵᱟᱛᱟᱣᱮᱫᱼᱟ ᱠᱮᱜᱼᱟ, ᱟᱨ ᱩᱱᱠᱩ ᱚᱱᱠᱟᱱ ᱠᱚ, ᱚᱱᱮᱧ ᱞᱟᱹᱭ ᱠᱮᱫ ᱫᱚ᱾ ᱟᱨ ᱱᱤᱛᱚᱜ ᱟᱵᱚ ᱵᱷᱟᱨᱚᱛ ᱫᱤᱥᱚᱢ ᱛᱮ ᱚᱱᱟᱜᱮ ᱪᱚᱞᱚᱛ ᱦᱮᱡ ᱮᱱᱟ᱾ ᱟᱫᱚ ᱚᱱᱟ ᱧᱮᱞ ᱛᱮᱵᱚᱱ ᱪᱷᱩᱴᱟᱹᱣ ᱟᱠᱟᱱᱟ, ᱵᱷᱟᱞᱮᱱᱴᱟᱭᱤᱱ ᱰᱮ, ᱵᱷᱟᱞᱮᱱᱴᱟᱭᱤᱱ ᱰᱮ᱾ ᱟᱢ ᱫᱮᱭᱟ ᱚᱠᱚᱭ ᱳᱯᱮᱱᱞᱤ, ᱢᱟᱱᱮ 50ᱴᱤ ᱠᱚᱲᱟ ᱥᱟᱞᱟᱜ, 50ᱴᱤ ᱠᱩᱲᱤ ᱥᱟᱞᱟᱜ ᱫᱩᱯᱞᱟᱹᱲ ᱠᱟᱛᱮ ᱚᱠᱚᱭ ᱵᱟᱯᱞᱟ ᱠᱮᱫ ᱢᱮᱭᱟ? ᱛᱮ ᱚᱡᱟ ᱫᱚ ᱢᱟᱱᱟᱣᱮᱫᱼᱟ᱾ ᱢᱮᱱᱠᱷᱟᱱ ᱚᱠᱚᱭ ᱪᱮᱫ ᱠᱚ ᱪᱤᱠᱟᱹᱭᱟ, ᱩᱱᱤ ᱧᱮᱞᱛᱮ ᱯᱩᱨᱟᱹᱢ ᱪᱷᱩᱴᱟᱹᱣ ᱟᱠᱟᱱᱟᱢ, ᱪᱷᱩᱴᱟᱹᱣ ᱟᱠᱟᱱᱟᱢ, ᱯᱟᱸᱡᱟ ᱟᱠᱟᱱᱟᱢ, ᱠᱩᱫᱟᱹᱣ ᱟᱠᱟᱫ ᱠᱚᱣᱟᱢ ᱠᱟᱬᱟ ᱠᱟᱰᱟ ᱞᱮᱠᱟ᱾ ᱤᱠᱷᱟᱹᱱ ᱚᱱᱟ ᱨᱮᱭᱟᱜ ᱢᱚᱨᱢᱚ ᱛᱮᱫ ᱫᱚ ᱵᱟᱢ ᱥᱟᱢᱵᱟᱣ ᱡᱚᱝ ᱠᱟᱱᱟ᱾ ᱪᱷᱟᱹᱯᱨᱤ ᱮᱱᱮᱡ ᱛᱮ ᱟᱨ ᱛᱤᱱᱟᱹᱜ ᱱᱚᱞᱮᱡᱽ ᱛᱟᱦᱮᱱᱟ ᱵᱚᱦᱚᱜ ᱨᱮ? ᱪᱚᱞᱚ, ᱫᱩᱞᱟᱹᱲᱮᱜᱼᱟ ᱞᱟᱝ ᱛᱚ᱾ ᱵᱟᱥ᱾ ᱴᱷᱤᱠ, ᱢᱟ ᱱᱚᱣᱟ ᱜᱮ ᱟᱯᱮ ᱴᱷᱮᱱ ᱞᱟᱹᱞᱟᱹᱭ ᱥᱟᱱᱟ ᱞᱤᱫᱤᱧᱟ᱾ ᱢᱟ ᱮᱱᱠᱷᱟᱱ ᱡᱚᱦᱟᱨ᱾